ᱱᱩᱠᱩ ᱫᱚ ᱥᱮᱸᱜᱮᱞ ᱚᱵᱷᱤᱡᱟᱱ ᱡᱟᱦᱟᱸ ᱠᱚ ᱪᱟᱹᱞᱩ ᱟᱠᱟᱫ, ᱱᱩᱠᱩ ᱢᱟ ᱟᱞᱟᱜᱽ ᱥᱟᱶᱛᱟ, ᱟᱞᱟᱜᱽ ᱡᱟᱹᱛᱤ, ᱟᱠᱚᱣᱟᱜ ᱵᱚᱸᱜᱟ ᱵᱩᱨᱩ ᱟᱞᱟᱜᱽ ᱜᱮᱭᱟ, ᱫᱮᱵᱟ ᱥᱮᱵᱟ ᱟᱞᱟᱜᱽ ᱜᱮᱭᱟ, ᱟᱹᱨᱤᱪᱟᱹᱞᱤ ᱟᱞᱟᱜᱽ ᱜᱮᱭᱟ, ᱞᱟᱭᱼᱞᱟᱠᱪᱟᱨ ᱦᱚᱸ ᱟᱞᱟᱜᱽ ᱜᱮᱠᱚ ᱨᱚᱲᱮᱫ ᱫᱚ, ᱟᱞᱟᱜᱽ ᱜᱮᱠᱚ ᱞᱟᱹᱜᱩᱭᱮᱫ ᱫᱚ᱾ ᱱᱩᱠᱩ ᱥᱟᱶ ᱫᱚ ᱟᱵᱚ ᱫᱚ ᱵᱟᱞᱟ ᱵᱚᱱᱫᱷᱩ ᱦᱚᱸ ᱢᱟᱱᱟ ᱜᱮᱭᱟ᱾ ᱵᱟᱵᱚᱱ ᱵᱟᱞᱟ ᱵᱚᱱᱫᱷᱩ ᱜᱮ, ᱚᱱᱟᱜᱮ ᱴᱷᱤᱠᱟ᱾ ᱪᱮᱫ ᱞᱮᱠᱟ ᱟᱵᱚ ᱡᱟᱹᱛᱤ ᱥᱟᱶᱛᱟ ᱦᱚᱲ ᱠᱷᱨᱤᱥᱴᱟᱱ ᱫᱷᱚᱨᱢᱚ ᱠᱚᱨᱮ ᱠᱚ ᱥᱮᱱ ᱟᱠᱟᱱ, ᱮᱴᱟᱜ ᱫᱷᱚᱨᱢᱚ ᱠᱚ ᱜᱨᱚᱦᱚᱱ ᱟᱠᱟᱱ, ᱩᱱᱠᱩ ᱥᱟᱞᱟᱜ ᱵᱟᱵᱚᱱ ᱵᱟᱞᱟ ᱵᱚᱱᱫᱷᱩᱜ ᱠᱟᱱᱟ᱾ ᱱᱩᱠᱩ ᱦᱚᱸ ᱚᱱᱟ ᱞᱮᱠᱟᱜᱮ ᱱᱩᱠᱩ ᱥᱟᱞᱟᱜ ᱵᱟᱞᱟ ᱵᱚᱱᱫᱷᱩ ᱫᱚ ᱱᱤᱦᱟᱹᱛ ᱢᱟᱱᱟ ᱜᱮᱭᱟ᱾ ᱟᱨ ᱵᱮᱨᱮᱞ ᱫᱟᱜ ᱵᱚᱱ ᱵᱚᱸᱜᱟᱭᱟ, ᱵᱮᱨᱮᱞ ᱫᱟᱜ ᱛᱮᱠᱚ ᱵᱚᱸᱜᱟᱭᱟ᱾ ᱵᱮᱨᱮᱞ ᱫᱟᱜ ᱫᱚ ᱚᱠᱟ, ᱵᱚᱰᱮ ᱫᱟᱜ ᱪᱮ ᱯᱷᱟᱹᱨᱭᱟᱹ ᱫᱟᱜ? ᱡᱚᱦᱟᱨ ᱥᱟᱱᱟᱢ ᱠᱚ᱾ ᱱᱤᱛᱚᱝ ᱥᱮᱸᱜᱮᱞ ᱚᱵᱷᱤᱡᱟᱱ, ᱡᱟᱦᱟᱸ ᱫᱚ ᱢᱟᱹᱡᱷᱤ ᱵᱚᱫᱚᱞ ᱨᱮᱱᱟᱝ ᱢᱤᱫ ᱚᱵᱷᱤᱡᱟᱱᱮ ᱪᱟᱹᱞᱩ ᱟᱠᱟᱫ᱾ ᱢᱟᱹᱡᱷᱤ ᱟᱭᱟᱜ ᱪᱮᱫ ᱠᱚ ᱫᱳᱥᱤ ᱟᱠᱟᱫ ᱛᱮ ᱢᱟᱹᱡᱷᱤ ᱵᱚᱫᱚᱞ ᱨᱮᱱᱟᱝ ᱚᱵᱷᱤᱡᱟᱱᱮ ᱪᱟᱹᱞᱩ ᱟᱠᱟᱫ, ᱱᱚᱣᱟ ᱢᱟ ᱠᱩᱠᱞᱤ ᱡᱚᱝ ᱨᱮᱱᱟᱝ ᱠᱟᱛᱷᱟ ᱜᱮ᱾ ᱢᱮᱱᱠᱷᱟᱱ ᱢᱟᱹᱡᱷᱤ ᱵᱚᱫᱚᱞ ᱠᱟᱛᱮᱫ ᱟᱹᱛᱩ ᱵᱟᱧᱪᱟᱣ ᱨᱮᱱᱟᱝ ᱱᱟᱨᱟᱭ ᱞᱟᱜᱟᱣᱮᱫᱼᱟ ᱟᱨ ᱵᱷᱤᱛ ᱯᱤᱸᱰᱟᱹ ᱠᱚᱨᱮ ᱜᱚᱴᱟᱭ ᱚᱞ ᱵᱟᱲᱟᱭᱮᱫᱼᱟ᱾ ᱟᱨ ᱱᱚᱣᱟ ᱞᱟᱹᱜᱤᱫ ᱡᱟᱭᱜᱟ ᱡᱟᱭᱜᱟ ᱠᱷᱚᱱ ᱦᱚᱸᱠᱚ ᱞᱟᱜᱟ ᱦᱚᱪᱚᱜ ᱠᱟᱱᱟ᱾ ᱛᱚ ᱱᱚᱣᱟ ᱠᱚ ᱤᱫᱤ ᱠᱟᱛᱮ ᱜᱮ ᱛᱮᱦᱮᱧ ᱵᱚ ᱜᱟᱯᱟᱞᱢᱟᱨᱟᱣᱟ᱾ ᱟᱵᱚ ᱥᱟᱞᱟᱜ ᱢᱮᱱᱟᱜ ᱟᱠᱟᱫᱮᱭᱟ ᱠᱤᱧᱡᱷᱤᱨ ᱡᱤᱞᱟ ᱯᱟᱨᱜᱟᱱᱟ ᱵᱟᱵᱟ ᱢᱟᱹᱱ ᱥᱚᱢᱨᱟᱴ ᱴᱩᱰᱩ ᱜᱚᱢᱠᱮ, ᱟᱨ ᱟᱹᱠᱤᱱ ᱥᱟᱞᱟᱜ ᱜᱮᱵᱚ ᱜᱟᱯᱟᱞᱢᱟᱨᱟᱣᱟ᱾ ᱫᱚ ᱪᱮᱫ ᱢᱮᱱᱟᱜ ᱟᱠᱟᱫ ᱱᱚᱣᱟ ᱢᱟᱹᱡᱷᱤ ᱵᱚᱫᱚᱞ ᱨᱮᱱᱟᱝ ᱥᱤᱥᱴᱮᱢ ᱟᱨ ᱱᱩᱠᱩᱣᱟᱜ ᱡᱟᱦᱟᱸ ᱢᱟᱹᱡᱷᱤ ᱵᱚᱫᱚᱞ ᱨᱮᱱᱟᱝ ᱱᱟᱨᱟ ᱠᱚ ᱞᱟᱜᱟᱣᱮᱫᱼᱟ, ᱱᱚᱣᱟ ᱪᱮᱫ ᱛᱟᱠᱚ ᱩᱫᱮᱥᱥᱚ ᱢᱮᱱᱟᱜ ᱟᱠᱟᱫ, ᱱᱚᱣᱟ ᱥᱟᱱᱟᱢᱟᱜ ᱵᱚ ᱜᱟᱯᱟᱞᱢᱟᱨᱟᱣᱟ᱾ ᱜᱚᱢᱠᱮ ᱡᱚᱦᱟᱨ ᱜᱮ, ᱥᱟᱹᱜᱩᱱ ᱫᱟᱨᱟᱢ᱾ ᱥᱟᱱᱟᱢ ᱧᱮᱧᱮᱞᱤᱭᱟᱹ ᱠᱚ ᱡᱚᱦᱟᱨ ᱜᱮ᱾ ᱟᱪᱪᱷᱟ, ᱱᱩᱠᱩ ᱡᱟᱦᱟᱸ ᱢᱟᱹᱡᱷᱤ ᱵᱚᱫᱚᱞ ᱚᱵᱷᱤᱡᱟᱱ ᱠᱚ ᱪᱟᱹᱞᱩ ᱟᱠᱟᱫ, ᱦᱮᱸ ᱥᱮ, ᱢᱟᱱᱮ ᱪᱮᱫ ᱞᱮᱠᱟ ᱱᱚᱣᱟ ᱟᱹᱵᱤᱱ ᱵᱤᱱ ᱧᱮᱞᱮᱜᱼᱟ? ᱢᱟᱹᱡᱷᱤ ᱵᱚᱫᱚᱞ ᱠᱟᱛᱮᱫ ᱟᱹᱛᱩ ᱵᱟᱧᱪᱟᱣ ᱚᱵᱷᱤᱡᱟᱱ ᱛᱟᱠᱚ᱾ ᱱᱩᱠᱩ ᱡᱟᱦᱟᱸ ᱡᱮᱠᱚ ᱥᱮᱸᱜᱮᱞ ᱚᱵᱷᱤᱡᱟᱱ ᱵᱟᱞᱟ ᱢᱟᱹᱡᱷᱤ ᱵᱚᱫᱚᱞ ᱠᱚ ᱢᱮᱱ ᱦᱚᱪᱚᱭᱮᱫᱼᱟ, ᱢᱟᱹᱡᱷᱤ ᱫᱚ ᱚᱠᱟ ᱞᱮᱠᱟ ᱠᱚ ᱵᱚᱫᱚᱞ ᱠᱚᱣᱟ, ᱱᱩᱠᱩ ᱫᱚ ᱚᱱᱟ ᱨᱮᱱᱟᱜ ᱢᱟᱱᱮ ᱜᱮᱭᱟᱱ ᱜᱮ ᱵᱟᱹᱱᱩᱜᱼᱟ᱾ ᱟᱵᱚᱣᱟᱜ ᱥᱟᱢᱟᱡᱤᱠ ᱥᱤᱥᱴᱮᱢ ᱚᱱᱩᱥᱟᱨ ᱛᱮ ᱫᱚ ᱢᱟᱹᱡᱷᱤ ᱫᱚ ᱵᱚᱨᱥᱚ ᱨᱮ ᱵᱟ ᱚᱱᱮ ᱢᱟᱜᱽ ᱯᱩᱰᱤ ᱵᱚᱸᱜᱟ ᱦᱤᱞᱳᱜ ᱟᱹᱛᱩ ᱢᱚᱬᱮ ᱦᱚᱲ ᱤᱫᱤ ᱠᱟᱛᱮ, ᱢᱟᱹᱯᱟᱹᱧᱡᱤ ᱤᱫᱤ ᱠᱟᱛᱮ, ᱢᱟᱹᱡᱷᱤ ᱠᱚ, ᱯᱟᱨᱟᱱᱤᱠ ᱠᱚ ᱟᱨ ᱡᱚᱜᱽ ᱢᱟᱹᱡᱷᱤ ᱠᱚ, ᱜᱚᱰᱮᱛ ᱠᱚ, ᱱᱚᱝᱠᱟ ᱠᱚ ᱵᱟᱪᱷᱚᱱ ᱠᱚᱣᱟ᱾ ᱱᱟᱭᱠᱮ ᱫᱚ ᱵᱚᱸᱜᱟ ᱠᱚ ᱦᱚᱛᱮᱛᱮ ᱱᱟᱭᱠᱮ ᱫᱚᱭ ᱵᱟᱪᱷᱟᱣᱟ᱾ ᱟᱨ ᱱᱩᱠᱩ ᱡᱮ ᱥᱮᱸᱜᱮᱞ ᱚᱵᱷᱤᱡᱟᱱ ᱵᱟᱞᱟ, ᱱᱚᱣᱟ ᱫᱚ ᱚᱠᱟ ᱞᱮᱠᱟ ᱠᱚ ᱪᱟᱹᱞᱩ ᱟᱠᱟᱫᱼᱟ ᱡᱮ ᱢᱟᱹᱡᱷᱤ ᱵᱚᱫᱚᱞ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱟᱹᱛᱩ ᱢᱟ ᱵᱟᱧᱪᱟᱣ ᱜᱮ, ᱟᱹᱛᱩ ᱫᱚ ᱢᱟᱹᱡᱷᱤ ᱯᱟᱨᱟᱱᱤᱠ, ᱜᱚᱰᱮᱛ, ᱡᱚᱜᱽ ᱢᱟᱹᱡᱷᱤ, ᱱᱟᱭᱠᱮ, ᱤᱫᱤ ᱠᱟᱛᱮ ᱵᱟᱧᱪᱟᱣ ᱟᱹᱜᱩᱭᱟ᱾ ᱟᱨ ᱱᱩᱠᱩ ᱚᱠᱟ ᱞᱮᱠᱟ ᱠᱚ ᱵᱟᱧᱪᱟᱣᱟ? ᱢᱟᱹᱡᱷᱤ ᱵᱚᱫᱚᱞ ᱠᱟᱛᱮ᱾ ᱢᱟᱹᱡᱷᱤ ᱵᱚᱫᱚᱞ ᱠᱟᱛᱮ᱾ ᱢᱟᱹᱡᱷᱤ ᱫᱚ ᱚᱠᱚᱭ ᱟᱠᱚ ᱠᱚ ᱵᱚᱫᱚᱞᱮᱭᱟ? ᱢᱟᱹᱡᱷᱤ ᱫᱚ ᱢᱟᱯᱟᱧᱡᱤ ᱦᱚᱛᱮ ᱛᱮᱠᱚ ᱵᱚᱫᱚᱞᱮᱫ ᱠᱚᱣᱟ, ᱢᱚᱬᱮ ᱦᱚᱲ ᱦᱚᱛᱮ ᱛᱮᱠᱚ ᱵᱚᱫᱚᱞᱮᱫ ᱠᱚᱣᱟ, ᱵᱚᱫᱚᱞ ᱠᱚᱣᱟ ᱠᱚ᱾ ᱱᱚᱣᱟ ᱦᱩᱭᱩᱜ ᱠᱟᱱᱟ ᱥᱤᱥᱴᱮᱢ᱾ ᱟᱵᱚ ᱵᱷᱟᱨᱚᱛ, ᱟᱵᱚ ᱥᱮᱫᱟᱭ ᱠᱷᱚᱱᱟᱜ ᱡᱟᱦᱟᱸ ᱢᱟᱹᱡᱷᱤ ᱯᱟᱨᱜᱟᱱᱟ ᱯᱟᱨᱟᱱᱤᱠ ᱥᱤᱥᱴᱮᱢ ᱛᱟᱵᱚ ᱡᱟᱦᱟᱸ ᱢᱮᱱᱟᱜ, ᱚᱱᱟ ᱟᱹᱨᱤᱛᱮ, ᱚᱱᱟ ᱞᱟᱭᱼᱞᱟᱠᱪᱟᱨ ᱞᱮᱠᱟᱛᱮ ᱟᱵᱚᱣᱟᱜ ᱫᱚ ᱱᱚᱝᱠᱟ ᱵᱚᱫᱚᱞ ᱫᱚ ᱦᱩᱭᱩᱜ ᱠᱟᱱᱟ᱾ ᱟᱨ ᱱᱩᱠᱩ ᱡᱮᱠᱚ ᱚᱵᱷᱤᱡᱟᱱ ᱠᱚ ᱪᱟᱹᱞᱩ ᱟᱠᱟᱫ, ᱵᱷᱤᱛ ᱯᱤᱸᱰᱟᱹ ᱠᱚᱨᱮ ᱠᱚ ᱚᱞᱮᱜᱼᱟ, ᱢᱟᱹᱡᱷᱤ ᱵᱚᱫᱚᱞ ᱟᱹᱛᱩ ᱵᱟᱧᱪᱟᱣ, ᱱᱚᱣᱟ ᱫᱚ ᱚᱠᱟ ᱛᱟᱠᱚ ᱪᱮᱫ ᱩᱫᱽᱫᱮᱥᱥᱚ? ᱱᱚᱣᱟ ᱫᱚ, ᱱᱚᱣᱟ ᱢᱟ ᱠᱟᱬᱟ ᱦᱚᱲ ᱞᱮᱠᱟ ᱠᱚ ᱨᱚᱲ ᱠᱟᱱ᱾ ᱱᱩᱠᱩ ᱫᱚ ᱥᱮᱸᱜᱮᱞ ᱚᱵᱷᱤᱡᱟᱱ ᱡᱟᱦᱟᱸ ᱠᱚ ᱪᱟᱹᱞᱩ ᱟᱠᱟᱫ, ᱱᱩᱠᱩ ᱢᱟ ᱟᱞᱟᱜᱽ ᱥᱟᱶᱛᱟ, ᱟᱞᱟᱜᱽ ᱡᱟᱹᱛᱤ, ᱟᱠᱚᱣᱟᱜ ᱵᱚᱸᱜᱟ ᱵᱩᱨᱩ ᱟᱞᱟᱜᱽ ᱜᱮᱭᱟ, ᱫᱮᱵᱟ ᱥᱮᱵᱟ ᱟᱞᱟᱜᱽ ᱜᱮᱭᱟ, ᱟᱹᱨᱤᱪᱟᱹᱞᱤ ᱟᱞᱟᱜᱽ ᱜᱮᱭᱟ, ᱞᱟᱭᱼᱞᱟᱠᱪᱟᱨ ᱦᱚᱸ ᱟᱞᱟᱜᱽ ᱜᱮᱠᱚ ᱨᱚᱲᱮᱫ ᱫᱚ, ᱟᱞᱟᱜᱽ ᱜᱮᱠᱚ ᱞᱟᱹᱜᱩᱭᱮᱫ ᱫᱚ᱾ ᱱᱩᱠᱩ ᱥᱟᱶ ᱫᱚ ᱟᱵᱚ ᱫᱚ ᱵᱟᱞᱟ ᱵᱚᱱᱫᱷᱩ ᱦᱚᱸ ᱢᱟᱱᱟ ᱜᱮᱭᱟ᱾ ᱵᱟᱵᱚᱱ ᱵᱟᱞᱟ ᱵᱚᱱᱫᱷᱩ ᱜᱮ, ᱚᱱᱟᱜᱮ ᱴᱷᱤᱠᱟ᱾ ᱪᱮᱫ ᱞᱮᱠᱟ ᱟᱵᱚ ᱡᱟᱹᱛᱤ ᱥᱟᱶᱛᱟ ᱦᱚᱲ ᱠᱷᱨᱤᱥᱴᱟᱱ ᱫᱷᱚᱨᱢᱚ ᱠᱚᱨᱮ ᱠᱚ ᱥᱮᱱ ᱟᱠᱟᱱ, ᱮᱴᱟᱜ ᱫᱷᱚᱨᱢᱚ ᱠᱚ ᱜᱨᱚᱦᱚᱱ ᱟᱠᱟᱱ, ᱩᱱᱠᱩ ᱥᱟᱞᱟᱜ ᱵᱟᱵᱚᱱ ᱵᱟᱞᱟ ᱵᱚᱱᱫᱷᱩᱜ ᱠᱟᱱᱟ᱾ ᱱᱩᱠᱩ ᱦᱚᱸ ᱚᱱᱟ ᱞᱮᱠᱟᱜᱮ ᱱᱩᱠᱩ ᱥᱟᱞᱟᱜ ᱵᱟᱞᱟ ᱵᱚᱱᱫᱷᱩ ᱫᱚ ᱱᱤᱦᱟᱹᱛᱤ ᱢᱟᱱᱟ ᱜᱮᱭᱟ᱾ ᱟᱨ ᱯᱟᱞᱮ ᱟᱨᱤᱧ ᱟᱸᱡᱚᱢ ᱧᱚᱜ ᱟᱠᱟᱫ, ᱚᱠᱟ ᱨᱮ ᱠᱟᱛᱷᱟ ᱵᱟᱞᱟ ᱵᱚᱱᱫᱷᱩ ᱨᱮᱭᱟᱜ ᱠᱟᱛᱷᱟ ᱠᱚ ᱮᱴᱠᱮᱴᱚᱬᱮᱭᱮᱱᱟ᱾ ᱠᱚᱨᱚᱧᱡᱤᱭᱟᱹ ᱨᱮ ᱢᱟᱱᱮ ᱤᱫᱤ ᱦᱚᱴᱚ ᱵᱟᱹᱦᱩ ᱠᱚ ᱟᱹᱜᱩ ᱨᱩᱣᱟᱹᱲ ᱠᱟᱫᱮᱭᱟ᱾ ᱟᱹᱜᱩ ᱨᱩᱣᱟᱹᱲ ᱠᱟᱫᱮᱭᱟ᱾ ᱤᱱᱟᱹᱠᱷᱟᱱ ᱱᱚᱜᱼᱚᱭ ᱛᱚ ᱵᱟᱰᱟᱭᱚᱜ ᱠᱟᱱᱟ ᱱᱩᱠᱩᱣᱟᱜ ᱫᱚ, ᱟᱠᱚᱣᱟᱜ ᱫᱚ ᱥᱤᱥᱴᱮᱢ ᱡᱟᱦᱟᱸ ᱟᱠᱚ ᱠᱚ ᱫᱮᱥ ᱫᱤᱥᱚᱢ ᱨᱮᱠᱚ ᱢᱮᱱ ᱦᱚᱪᱚᱭᱮᱫᱼᱟ ᱡᱮ ᱥᱟᱞᱠᱷᱟᱱ ᱢᱩᱨᱢᱩᱣᱟᱜ ᱟᱹᱭᱩᱨ ᱛᱮ ᱱᱚᱝᱠᱟᱭᱟᱵᱚᱱ, ᱦᱟᱱᱠᱟᱭᱟᱵᱚᱱ, ᱦᱟᱺᱰᱤ ᱵᱟᱝ ᱵᱚᱸᱜᱟ ᱠᱟᱛᱮ ᱵᱮᱨᱮᱞ ᱫᱟᱜ ᱵᱚᱱ ᱵᱚᱸᱜᱟᱭᱟ᱾ ᱵᱮᱨᱮᱞ ᱫᱟᱜ ᱛᱮᱠᱚ ᱵᱚᱸᱜᱟᱭᱟ᱾ ᱵᱮᱨᱮᱞ ᱫᱟᱜ ᱫᱚ ᱚᱠᱟ, ᱵᱚᱰᱮ ᱫᱟᱜ ᱪᱮ ᱯᱷᱟᱹᱨᱭᱟᱹ ᱫᱟᱜ? ᱦᱮᱸ? ᱱᱚᱜᱼᱚ ᱱᱚᱣᱟ ᱠᱚᱫᱚ ᱟᱵᱚ, ᱢᱟᱱᱮ, ᱟᱵᱚᱣᱟᱜ ᱥᱟᱶᱛᱟ ᱵᱤᱪᱷᱤᱱ ᱞᱟᱹᱜᱤᱫ, ᱥᱟᱶᱛᱟ ᱢᱟᱱᱮ ᱦᱟᱱᱛᱮ ᱱᱟᱛᱮ ᱚᱪᱚᱭ ᱞᱟᱹᱜᱤᱫ ᱜᱮ, ᱟᱵᱚ ᱠᱚ ᱪᱷᱤᱱᱜᱟᱹᱣ ᱵᱚᱱ ᱞᱟᱹᱜᱤᱫ ᱜᱮ ᱱᱚᱣᱟ ᱚᱵᱷᱤᱡᱟᱱ ᱫᱚ, ᱱᱚᱣᱟ ᱫᱚ ᱵᱮᱥ ᱚᱵᱷᱤᱡᱟᱱ ᱫᱚ ᱵᱟᱝ ᱠᱟᱱᱟ, ᱢᱟᱱᱮ ᱥᱟᱹᱜᱩᱱᱟᱱ ᱫᱚ ᱵᱟᱝ ᱠᱟᱱᱟ, ᱵᱮᱥ ᱤᱭᱟᱹᱛᱮ, ᱴᱷᱤᱠ ᱞᱚᱠᱠᱷᱚ ᱛᱮ ᱥᱮᱴᱮᱨ ᱵᱚᱱ ᱞᱟᱹᱜᱤᱫ ᱱᱚᱣᱟ ᱚᱵᱷᱤᱡᱟᱱ ᱫᱚ ᱵᱟᱝ ᱟᱪᱪᱷᱟ, ᱠᱟᱱᱟ᱾ ᱱᱚᱜᱼᱚᱭ ᱱᱚᱣᱟ ᱚᱵᱷᱤᱡᱟᱱ ᱤᱫᱤ ᱠᱟᱛᱮ ᱜᱮ ᱱᱩᱠᱩ ᱢᱟ ᱡᱟᱭᱜᱟ ᱡᱟᱭᱜᱟ ᱨᱮᱠᱚ ᱞᱟᱜᱟ ᱦᱚᱪᱚᱜ ᱠᱟᱱᱟ, ᱢᱟᱱᱮ ᱮᱴᱟᱜ ᱮᱴᱟᱜ ᱡᱟᱭᱜᱟ ᱨᱮ ᱱᱚᱝᱠᱟ ᱵᱷᱤᱰᱤᱭᱳ ᱦᱤᱡᱩᱜ ᱠᱟᱱᱟ, ᱟᱵᱚ ᱵᱚᱱ ᱧᱮᱞᱮᱫ ᱜᱮᱭᱟ, ᱞᱟᱜᱟᱭᱮᱫ ᱠᱚᱣᱟ ᱠᱚ, ᱫᱚᱨᱵᱟᱨᱮᱫ ᱠᱚᱣᱟ ᱠᱚ᱾ ᱪᱮᱫ ᱵᱤᱱ ᱢᱮᱱᱟ? ᱱᱚᱜᱼᱚ ᱱᱚᱣᱟ ᱠᱚᱜᱮ ᱱᱚᱣᱟ ᱵᱟᱹᱲᱤᱡ ᱡᱟᱞᱟ᱾ ᱦᱚᱞᱟ ᱢᱟᱦᱫᱮᱨ ᱜᱮ ᱧᱮᱞ ᱠᱮᱜᱼᱟ, ᱟᱸᱡᱚᱢ ᱠᱮᱜᱼᱟᱹᱧ ᱡᱮ ᱱᱚᱣᱟ ᱟᱱᱫᱚᱯᱩᱨ ᱯᱩᱨᱱᱟᱹᱯᱟᱹᱱᱤ ᱨᱮ ᱚᱱᱠᱟ ᱠᱚ ᱱᱩᱠᱩ ᱪᱮᱫ ᱞᱮᱠᱟ ᱫᱩᱯᱲᱩᱵ ᱛᱟᱠᱚ ᱛᱟᱦᱮᱸ ᱠᱟᱱᱟ, ᱟᱨ ᱚᱸᱰᱮ ᱟᱹᱛᱩ ᱦᱚᱲ ᱥᱟᱞᱟᱜ, ᱤᱱᱟᱹ ᱫᱷᱟᱨᱟ ᱫᱷᱟᱨᱤ ᱨᱤᱱᱤᱡ ᱦᱚᱲ ᱥᱟᱞᱟᱜ ᱠᱟᱹᱯᱷᱟᱹᱨᱤᱭᱟᱹ ᱴᱷᱮᱯᱞᱟᱣ ᱟᱹᱰᱤ ᱡᱳᱨ ᱦᱩᱭᱱᱟ᱾ ᱟᱨ ᱚᱱᱟ ᱚᱸᱰᱮᱱᱟᱜ ᱜᱷᱚᱴᱚᱱᱟ ᱦᱩᱭᱱᱟ, ᱵᱮᱝᱜᱚᱞ ᱨᱮ ᱚᱱᱠᱟ ᱡᱟᱭᱜᱟ ᱡᱟᱭᱜᱟ ᱨᱮ ᱧᱮᱞᱚᱜ ᱠᱟᱱᱟ, ᱟᱨᱦᱚᱸ ᱮᱴᱟᱜ ᱨᱮ ᱚᱱᱠᱟ ᱧᱮᱞᱚᱜ ᱠᱟᱱᱟ᱾ ᱦᱳᱭ, ᱪᱮᱫ ᱱᱚᱝᱠᱟ ᱦᱚᱸ ᱩᱭᱦᱟᱹᱨ ᱵᱩᱡᱷᱟᱹᱜ ᱠᱟᱱᱟ, ᱟᱫᱚ ᱱᱚᱣᱟ ᱡᱮ ᱢᱟᱹᱡᱷᱤ ᱵᱚᱫᱚᱞ ᱠᱟᱛᱮᱫ ᱟᱹᱛᱩ ᱵᱟᱧᱪᱟᱣ ᱢᱮᱱᱛᱮ ᱡᱟᱦᱟᱸ ᱱᱟᱨᱟᱭ ᱞᱟᱜᱟᱣᱮᱫᱼᱟ ᱥᱟᱞᱠᱷᱟᱱ ᱢᱩᱨᱢᱩ, ᱟᱪᱪᱷᱟ, ᱚᱱᱮ ᱡᱮ 60ᱴᱤ ᱴᱚᱞᱟ ᱛᱮᱠᱚ ᱵᱟᱨᱚᱱ ᱠᱮᱫᱮ, 60ᱴᱤ ᱢᱟᱹᱡᱷᱤ ᱫᱩᱲᱩᱵ ᱠᱟᱛᱮ ᱠᱚ ᱵᱟᱨᱚᱱ ᱠᱮᱫᱮᱭᱟ ᱡᱟᱦᱟᱸ, ᱚᱱᱟ ᱨᱮᱱᱟᱝ ᱵᱚᱫᱞᱟ ᱵᱟᱭ ᱦᱟᱛᱟᱣᱮᱫᱼᱟ? ᱚᱱᱟ ᱜᱮ ᱯᱟᱞᱮ ᱟᱠᱚ ᱟᱡ ᱡᱮ ᱱᱟᱦᱟᱜ ᱠᱚ ᱵᱟᱨᱚᱱ ᱟᱠᱟᱫᱮ ᱫᱚ, ᱟᱡ ᱢᱟ ᱱᱚᱣᱟ, ᱚᱱᱟ ᱠᱚᱨᱚᱱᱰᱤ ᱪᱤᱱᱩ ᱴᱚᱞᱟ ᱪᱮᱫ ᱴᱚᱞᱟ, ᱚᱸᱰᱮ ᱠᱷᱚᱱ ᱠᱚ ᱵᱟᱨᱚᱱ ᱠᱟᱛᱮ ᱛᱮ ᱟᱡ ᱢᱟ ᱦᱟᱱᱟ ᱠᱚᱫᱢᱟ ᱪᱮ ᱚᱠᱟ ᱥᱮᱫ ᱨᱮ ᱛᱟᱦᱮᱸ ᱠᱟᱱᱟ, ᱚᱱᱟᱛᱮ ᱱᱤᱛᱚᱜ ᱫᱚ ᱵᱷᱟᱨᱚᱛ ᱜᱚᱴᱟᱭ ᱫᱟᱬᱟᱭᱮᱫᱼᱟ, ᱪᱚᱨᱪᱟᱭᱮᱫᱼᱟᱭ, ᱟᱨ ᱥᱮᱸᱜᱮᱞ ᱚᱵᱷᱤᱡᱟᱱᱮ ᱪᱟᱹᱞᱩ ᱟᱠᱟᱫᱼᱟ᱾ ᱱᱚᱣᱟ ᱫᱚ ᱚᱠᱚᱭ ᱠᱚ ᱴᱚᱞᱟ ᱠᱚᱨᱮ ᱠᱷᱚᱱ ᱠᱚ ᱵᱟᱫ ᱞᱮᱫ ᱠᱚᱣᱟ, ᱢᱟᱱᱮ ᱩᱱᱠᱩ ᱠᱚᱜᱮ ᱥᱟᱢᱴᱟᱣ ᱟᱠᱟᱫ ᱠᱚᱣᱟ᱾ ᱱᱚᱰᱮ ᱦᱚᱸ ᱢᱤᱫ ᱫᱷᱟᱣ ᱠᱚ ᱦᱮᱡ ᱜᱚᱫ ᱞᱮᱱᱟ ᱱᱚᱣᱟ ᱠᱮᱣᱚᱱᱡᱷᱚᱨ ᱨᱮᱦᱚᱸ, ᱩᱱᱠᱩ ᱱᱚᱣᱟ ᱟᱱᱫᱚᱯᱩᱨ ᱥᱮᱫ ᱩᱱᱤ ᱢᱤᱫᱴᱤᱡ ᱡᱤᱞᱟᱹ ᱯᱟᱨᱜᱟᱱᱟ ᱜᱚᱫ ᱟᱠᱟᱱᱟᱭ, ᱚᱱᱟ ᱡᱚᱝᱜᱚᱞ ᱠᱤᱥᱳᱨᱯᱩᱨ ᱨᱤᱱᱤᱡ᱾ ᱟᱫᱚᱧ ᱢᱮᱛᱟᱭ ᱠᱟᱱᱟ, "ᱟᱢ ᱫᱚ ᱚᱠᱚᱭ ᱯᱟᱨᱜᱟᱱᱟ ᱠᱮᱫ ᱢᱮᱭᱟ?" ᱦᱮᱸ? ᱱᱚᱣᱟ ᱫᱚ ᱫᱤᱥᱚᱢ ᱦᱚᱲ ᱢᱟᱹᱡᱷᱤ ᱠᱚ ᱤᱫᱤ ᱠᱟᱛᱮᱫ ᱠᱚ ᱡᱤᱞᱟᱹ ᱯᱟᱨᱜᱟᱱᱟ ᱫᱚ, ᱟᱢ ᱫᱚ ᱚᱠᱚᱭ ᱯᱟᱨᱜᱟᱱᱟ ᱠᱮᱫ ᱢᱮᱭᱟᱭ? ᱡᱤᱞᱟᱹ ᱯᱟᱨᱜᱟᱱᱟ ᱫᱟᱭᱤᱛᱛᱚ ᱢᱟ ᱤᱧ ᱠᱚ ᱜᱚᱜ ᱟᱠᱟᱫᱤᱧᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱫᱤ ᱠᱟᱛᱮᱫ ᱤᱧ ᱠᱚ ᱜᱚᱜ ᱟᱹᱫᱤᱧᱟ᱾ ᱟᱨᱦᱚᱸ ᱱᱚᱣᱟ ᱟᱞᱮ ᱥᱤᱞᱥᱚ ᱨᱮ, ᱫᱤᱥᱚᱢ ᱡᱟᱦᱮᱨ ᱨᱮ ᱫᱩᱲᱩᱵ ᱠᱟᱛᱮᱫ, ᱠᱮᱣᱚᱱᱡᱷᱚᱨ ᱢᱟᱹᱡᱷᱤ ᱠᱚ, ᱢᱟᱹᱯᱟᱹᱡᱷᱤ ᱠᱚ ᱟᱨ ᱯᱤᱲ ᱯᱟᱨᱜᱟᱱᱟ ᱠᱚ ᱫᱩᱲᱩᱵ ᱠᱟᱛᱮᱫ ᱟᱨᱦᱚᱸ ᱤᱧ ᱠᱚ ᱯᱟᱨᱜᱟᱱᱟ ᱡᱤᱞᱟᱹ ᱵᱟ ᱦᱚᱱᱚᱛ ᱵᱟ ᱡᱤᱞᱟᱹ ᱠᱮᱣᱚᱱᱡᱷᱚᱨ ᱡᱤᱞᱟᱹ ᱯᱟᱨᱜᱟᱱᱟ ᱫᱟᱭᱤᱛᱛᱚ ᱠᱚ ᱜᱚᱜ ᱟᱠᱟᱫᱤᱧᱟ᱾ ᱟᱢ ᱫᱚ ᱟᱨ ᱚᱠᱚᱭ ᱜᱚᱜ ᱟᱠᱟᱫ ᱢᱮᱭᱟ? ᱚᱱᱠᱟᱞᱤᱧ ᱮᱯᱮᱨᱦᱮᱸᱰᱮ ᱵᱟᱲᱟᱭᱮᱱᱟ, ᱢᱮᱛᱟ ᱠᱚ ᱠᱟᱱᱟ, "ᱟᱨ ᱪᱮᱫ ᱱᱚᱰᱮ ᱫᱚᱯᱮ ᱦᱮᱡ ᱞᱮᱱᱟ?" ᱵᱟᱝᱜᱮ, ᱚᱱᱮ ᱥᱟᱨᱱᱟ ᱫᱷᱚᱨᱚᱢ ᱠᱳᱰ ᱵᱟᱠᱷᱨᱟ ᱞᱮ ᱠᱟᱹᱴᱤᱡ ᱞᱮ ᱨᱟᱹᱞᱤ ᱧᱚᱜ ᱠᱮᱜᱼᱟ᱾ ᱟᱨᱮ, ᱥᱟᱨᱱᱟ ᱫᱷᱚᱨᱚᱢ ᱠᱳᱰ ᱨᱟᱹᱞᱤ ᱛᱮᱫᱚ ᱟᱵᱚ ᱥᱩᱢᱩᱝ ᱛᱮ ᱦᱩᱭᱩᱜᱼᱟ? ᱱᱚᱣᱟ ᱫᱚ ᱥᱚᱨᱵᱚ ᱵᱷᱟᱨᱚᱛ ᱨᱮᱭᱟᱜ ᱠᱟᱛᱷᱟ ᱠᱟᱱᱟ᱾ ᱟᱯᱮ ᱵᱟᱨ ᱜᱟᱱᱰᱟ ᱜᱟᱱ ᱦᱮᱡ ᱠᱟᱛᱮ ᱱᱚᱰᱮ ᱯᱮ ᱴᱮᱵᱮ ᱴᱮᱵᱮ ᱜᱚᱫ ᱠᱮᱜᱼᱟ᱾ ᱚᱜᱚᱢ ᱫᱚᱨᱭᱟ ᱫᱟᱜ ᱟᱯᱮ ᱵᱟᱨ ᱜᱟᱱᱰᱟ ᱦᱚᱲ ᱛᱮᱯᱮ ᱵᱚᱰᱮ ᱫᱟᱲᱮᱭᱟᱜᱼᱟ? ᱚᱱᱠᱟ ᱚᱱᱟ ᱫᱚ ᱥᱚᱢᱵᱷᱚᱵᱚᱜᱼᱟ? ᱛᱚ ᱟᱵᱚ ᱡᱟᱹᱛᱤ ᱥᱟᱶᱛᱟ ᱵᱷᱤᱱ ᱵᱷᱟᱸᱜᱚᱲ ᱞᱟᱹᱜᱤᱫ ᱱᱩᱭ ᱫᱚ ᱚᱠᱟ ᱥᱮᱫ ᱠᱷᱚᱱ ᱪᱚ RSS ᱯᱟᱦᱴᱟ ᱥᱮᱫ ᱠᱷᱚᱱ ᱪᱮᱞᱮ ᱠᱤᱪᱷᱩ ᱞᱟᱧᱪᱚᱭ ᱧᱟᱢᱮᱜᱼᱟ, ᱠᱤᱪᱷᱩ ᱠᱚ ᱮᱢᱟᱭ ᱠᱟᱱᱟ ᱟᱵᱚᱣᱟᱜ ᱥᱟᱶᱛᱟᱭ ᱵᱩᱰᱟᱹᱣ ᱞᱟᱹᱜᱤᱫ, ᱟᱵᱚᱣᱟᱜ ᱥᱟᱶᱛᱟᱭ ᱵᱷᱤᱱ ᱪᱷᱤᱱ ᱞᱟᱹᱜᱤᱫ ᱮ ᱪᱷᱩᱴᱟᱹᱣ ᱟᱠᱟᱱᱟ᱾ ᱚᱱᱟᱛᱮ ᱱᱩᱭ ᱫᱚ ᱟᱵᱚ ᱦᱚᱸ, ᱢᱟᱱᱮ ᱚᱱᱟᱛᱮ ᱜᱚᱴᱟ ᱱᱩᱠᱩ ᱡᱟᱦᱟᱸ ᱨᱮᱠᱚ ᱪᱟᱞᱟᱜ ᱠᱟᱱ, ᱡᱟᱦᱟᱸ ᱨᱮᱠᱚ ᱫᱩᱲᱩᱵ ᱠᱚ ᱫᱚᱦᱚᱭᱮᱫ ᱪᱮ ᱪᱮᱫ ᱠᱚ ᱪᱮᱫ, ᱡᱚᱛᱚ ᱚᱱᱟ ᱛᱮᱠᱚ ᱞᱟᱜᱟᱭᱮᱫ ᱠᱚᱣᱟ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ ᱜᱮ ᱛᱚᱵᱮ᱾